ᱥᱳ ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱮᱥ ᱤᱭᱩᱴᱤᱭᱩᱵ ᱪᱮᱱᱮᱞ ᱨᱮ᱾ ᱟᱨ ᱛᱮᱦᱮᱧᱟᱜ ᱵᱷᱤᱰᱤᱭᱳ ᱨᱮ ᱟᱯᱮ ᱠᱚ ᱞᱟᱹᱜᱤᱫ ᱟᱨ ᱢᱤᱫᱴᱮᱡ ᱥᱟᱱᱛᱷᱟᱞᱤ ᱨᱮᱱᱟᱜ ᱯᱨᱳᱢᱳ ᱵᱷᱤᱰᱤᱭᱳ ᱞᱟᱹᱭ ᱠᱟᱛᱮᱧ ᱦᱮᱡ ᱟᱠᱟᱱᱟ᱾ ᱟᱨ ᱚᱱᱟ ᱮᱞᱵᱟᱢ ᱨᱮᱭᱟᱜ ᱧᱩᱛᱩᱢ ᱫᱚ ᱠᱟᱱᱟ ᱫᱤᱥᱚᱢᱤᱭᱟᱹᱧ ᱟᱢᱜᱮ᱾ ᱱᱚᱣᱟ ᱨᱮ ᱥᱴᱟᱨ ᱠᱮ ᱨᱩᱯ ᱨᱮ ᱭᱟᱱᱤ ᱮᱠᱴᱟᱨ ᱟᱨ ᱮᱠᱴᱨᱮᱥ ᱠᱮ ᱨᱩᱯ ᱨᱮ ᱵᱚᱱ ᱧᱮᱞ ᱧᱟᱢ ᱠᱤᱱᱟ ᱡᱚᱭᱫᱮᱵ ᱫᱟ ᱮᱱᱰ ᱯᱩᱡᱟ ᱥᱚᱨᱮᱱ, ᱟᱨ ᱥᱤᱝᱜᱟᱨ ᱠᱟᱱᱟ ᱥᱴᱤᱯᱷᱟᱱ ᱴᱩᱰᱩ ᱮᱱᱰ ᱢᱚᱧᱡᱩ ᱢᱩᱨᱢᱩ᱾ ᱞᱤᱨᱤᱠᱥ ᱮ ᱮᱢ ᱠᱟᱫᱟ ᱵᱟᱫᱚᱞ ᱥᱚᱨᱮᱱ ᱟᱨ ᱢᱤᱭᱩᱡᱤᱠ ᱥᱴᱤᱯᱷᱟᱱ ᱴᱩᱰᱩ᱾ ᱰᱟᱭᱨᱮᱠᱥᱚᱱ, ᱱᱚᱣᱟ ᱡᱟᱦᱟᱸ ᱱᱚᱣᱟ ᱵᱷᱤᱰᱤᱭᱳ ᱠᱚ ᱵᱮᱱᱟᱣ ᱠᱟᱱᱟ ᱨᱮ ᱰᱟᱭᱨᱮᱠᱥᱚᱱ ᱭᱟᱱᱤ ᱰᱟᱭᱨᱮᱠᱴᱚᱨ ᱠᱟᱱᱟᱭ ᱟᱜᱩᱥᱴᱤᱱ ᱦᱟᱸᱥᱫᱟ ᱟᱨ ᱯᱨᱚᱰᱭᱩᱥᱟᱨ ᱵᱤᱱᱳ ᱯᱷᱤᱞᱢᱥ ᱚᱯᱷᱤᱥᱤᱭᱟᱞ᱾ ᱢᱚᱛᱞᱚᱵ ᱡᱟᱦᱟᱸ ᱛᱤᱱᱟᱹᱜ ᱱᱚᱣᱟ ᱨᱮ ᱯᱚᱭᱥᱟ ᱠᱷᱚᱨᱪᱟᱜ ᱠᱟᱱᱟ, ᱯᱚᱭᱥᱟ ᱮᱠᱥᱯᱮᱱᱥᱚᱜ ᱠᱟᱱᱟ, ᱚᱱᱟ ᱫᱚ ᱵᱤᱱᱳ ᱯᱷᱤᱞᱢᱥ ᱚᱯᱷᱤᱥᱤᱭᱟᱞ ᱮ ᱠᱷᱚᱨᱪ ᱠᱟᱜᱼᱟ᱾ ᱠᱮᱢᱨᱟ ᱮᱱᱰ ᱰᱨᱳᱱ ᱢᱟᱱᱤᱠ ᱢᱚᱱᱰᱚᱞ ᱟᱨ ᱜᱤᱢᱵᱟᱞ ᱛᱮ ᱡᱟᱦᱟᱸ ᱠᱚ ᱥᱩᱴ ᱵᱟᱲᱟᱭᱟ ᱚᱱᱟ ᱫᱚ ᱢᱤᱴᱩ ᱨᱟᱡᱽ ᱮ ᱥᱩᱴ ᱠᱟᱜᱼᱟ, ᱥᱚᱨᱤ, ᱢᱤᱴᱩ ᱨᱟᱡᱽ ᱮ ᱥᱩᱴ ᱠᱟᱜᱼᱟ᱾ ᱟᱨ ᱮᱰᱤᱴ ᱠᱟᱜᱼᱟᱭ ᱜᱩᱞᱥᱟᱱ ᱢᱟᱨᱟᱱᱰᱤ᱾ ᱛᱚ ᱱᱚᱣᱟ ᱵᱷᱤᱰᱤᱭᱳ ᱠᱮ ᱵᱟᱨᱮ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱛᱟᱦᱮᱸ ᱠᱟᱱᱟ ᱟᱯᱮ ᱡᱚᱛᱚᱧ ᱞᱟᱹᱭ ᱪᱩᱠᱟᱹᱣᱟᱫ ᱯᱮᱭᱟ᱾ ᱟᱨ ᱥᱟᱱᱟᱢ ᱠᱷᱚᱱ ᱞᱟᱦᱟᱨᱮ ᱱᱚᱣᱟ ᱵᱷᱤᱰᱤᱭᱳ ᱚᱠᱟᱴᱟᱜ ᱤᱭᱩᱴᱤᱭᱩᱵ ᱪᱮᱱᱮᱞ ᱨᱮᱵᱚᱱ ᱧᱮᱞ ᱧᱟᱢᱟ, ᱛᱚ ᱚᱱᱟ ᱤᱭᱩᱴᱤᱭᱩᱵ ᱪᱮᱱᱮᱞ ᱨᱮᱭᱟᱜ ᱧᱩᱛᱩᱢ ᱫᱚ ᱠᱟᱱᱟ ᱵᱤᱱᱳ ᱯᱷᱤᱞᱢᱥ ᱚᱯᱷᱤᱥᱤᱭᱟᱞ᱾ ᱛᱚ ᱡᱚᱞᱫᱤ ᱠᱷᱚᱱ ᱡᱚᱞᱫᱤ ᱪᱟᱞᱟᱜ ᱯᱮ, ᱵᱤᱱᱳ ᱯᱷᱤᱞᱢᱥ ᱚᱯᱷᱤᱥᱤᱭᱟᱞ ᱨᱮᱭᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱪᱟᱞᱟᱣ ᱠᱟᱛᱮ ᱥᱟᱵᱥᱠᱨᱟᱭᱤᱵ ᱯᱮ᱾ ᱱᱚᱣᱟ ᱪᱮᱱᱮᱞ ᱵᱤᱞᱠᱩᱞ ᱱᱟᱭᱟ ᱜᱮᱭᱟ, ᱱᱤᱛᱚᱜ ᱡᱟᱫᱟ ᱫᱤᱱ ᱦᱩᱭ ᱵᱟᱝ ᱠᱟᱱᱟ, ᱱᱚᱣᱟ ᱪᱮᱱᱮᱞ ᱵᱮᱱᱟᱣ ᱠᱟᱛᱮ ᱡᱟᱫᱟ ᱫᱤᱱ ᱵᱟᱝ ᱦᱩᱭ ᱠᱟᱱᱟ᱾ ᱢᱚᱛᱞᱚᱵ ᱴᱳᱴᱟᱞ ᱱᱤᱛᱚᱜ ᱱᱚᱣᱟ ᱵᱷᱤᱰᱤᱭᱳ, ᱱᱚᱣᱟ ᱪᱮᱱᱮᱞ ᱨᱮ ᱯᱷᱟᱨᱥᱴ ᱵᱷᱤᱰᱤᱭᱳ ᱱᱚᱣᱟ ᱠᱟᱱ ᱜᱮᱭᱟ, ᱡᱟᱦᱟᱸ ᱫᱚ ᱥᱴᱤᱯᱷᱟᱱ ᱴᱩᱰᱩ ᱥᱤᱝᱜᱟᱨ ᱠᱟᱱᱟᱭ ᱟᱨ ᱢᱚᱧᱡᱩ ᱢᱩᱨᱢᱩ ᱥᱤᱝᱜᱟᱨ ᱠᱟᱱᱟ ᱠᱤᱱ, ᱱᱩᱠᱤᱱ ᱵᱟᱱᱟᱨ ᱠᱤᱱ ᱥᱮᱨᱮᱧ ᱠᱟᱜᱼᱟ᱾ ᱟᱨ ᱮᱠᱴᱟᱨ ᱠᱮ ᱨᱩᱯ ᱨᱮᱵᱚᱱ ᱧᱮᱞ ᱧᱟᱢ ᱠᱤᱱᱟ ᱯᱩᱡᱟ ᱥᱚᱨᱮᱱ ᱮᱱᱰ ᱡᱚᱭᱫᱮᱵ ᱫᱟ᱾ ᱛᱚ ᱡᱚᱞᱫᱤ ᱠᱷᱚᱱ ᱡᱚᱞᱫᱤ ᱪᱟᱞᱟᱜ ᱯᱮ, ᱚᱱᱟ ᱪᱮᱱᱮᱞ ᱥᱟᱵᱥᱠᱨᱟᱭᱤᱵ ᱯᱮ, ᱥᱟᱛᱷ ᱨᱮ ᱤᱧᱟᱹᱜ ᱪᱮᱱᱮᱞ ᱭᱟᱱᱤ ᱟᱨ ᱮᱥ ᱤᱭᱩᱴᱤᱭᱩᱵ ᱪᱮᱱᱮᱞ ᱭᱟᱱᱤ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱦᱚᱸ ᱡᱟᱹᱨᱩᱲ ᱠᱷᱚᱱ ᱡᱟᱹᱨᱩᱲ ᱯᱮ ᱥᱟᱵᱥᱠᱨᱟᱭᱤᱵ ᱠᱟᱜᱼᱟ, ᱪᱮᱫᱟᱜ ᱥᱮ ᱥᱟᱱᱛᱷᱟᱞᱤ ᱮᱞᱵᱟᱢ ᱠᱷᱚᱱ ᱨᱤᱞᱮᱴᱮᱰ ᱱᱚᱝᱠᱟ ᱜᱮ ᱤᱱᱯᱷᱚᱨᱢᱮᱥᱚᱱ ᱟᱯᱮ ᱥᱟᱱᱟᱢ ᱠᱷᱚᱱ ᱞᱟᱦᱟ ᱨᱤᱧ ᱮᱢᱟ ᱯᱮᱭᱟ᱾ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱛᱮ ᱧᱮᱞ ᱞᱟᱹᱜᱤᱫ ᱛᱮ᱾